ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ, ᱳᱰᱤᱥᱟ ᱯᱚᱱᱚᱛ ᱵᱷᱚᱸᱡᱽ ᱫᱤᱥᱚᱢ, ᱳᱰᱤᱥᱟ ᱟᱥᱮᱠᱟ ᱥᱟᱶᱛᱟ ᱢᱟᱰᱣᱟ ᱥᱩᱛᱨᱮᱛ᱾ ᱱᱟᱯᱟᱭ ᱨᱮᱜᱮ ᱛᱟᱦᱮᱱ ᱯᱮ ᱢᱟ᱾ ᱟᱨ ᱪᱟᱸᱫᱚ ᱵᱚᱸᱜᱟᱣᱟᱜ ᱛᱷᱩᱢ ᱛᱮ ᱤᱧ ᱟᱨ ᱟᱵᱚ ᱦᱚᱸ ᱱᱟᱯᱟᱭ ᱨᱮ ᱢᱮᱱᱟᱜ ᱠᱟᱜ ᱵᱚᱱᱟ, ᱟᱞᱮ ᱦᱚᱸ᱾ ᱟᱨ ᱛᱮᱦᱮᱧ ᱟᱯᱮ ᱠᱚ ᱛᱩᱞᱩᱡ ᱥᱳᱥᱟᱞ ᱢᱤᱰᱤᱭᱟ ᱛᱮ ᱜᱟᱞᱚᱪ ᱨᱮᱭᱟᱜ ᱠᱟᱨᱚᱱ ᱫᱚ ᱱᱚᱣᱟ ᱜᱮ ᱠᱟᱱᱟ, ᱱᱚᱜᱼᱚᱭ ᱯᱮ ᱧᱮᱞᱮᱫ ᱛᱟᱦᱮᱱ ᱛᱤᱱᱟᱹᱜ ᱫᱤᱱ ᱯᱮ ᱧᱮᱞᱮᱫ ᱛᱟᱦᱮᱸᱫ ᱛᱟᱵᱚᱱ ᱱᱚᱣᱟ ᱥᱳᱥᱟᱞ ᱢᱤᱰᱤᱭᱟ ᱨᱮ ᱟᱥᱮᱠᱟ ᱵᱟᱨᱮᱛᱮ ᱢᱟᱱᱮ ᱨᱮᱯᱮᱡ ᱨᱟᱯᱟᱪᱟᱜ᱾ ᱢᱚᱫᱚᱱ ᱢᱳᱦᱚᱱ ᱥᱚᱨᱮᱱ ᱥᱟᱶᱛᱮ ᱟᱨ ᱢᱤᱫ ᱵᱟᱨ ᱦᱚᱲ ᱜᱚᱢᱠᱮ ᱠᱚ ᱛᱩᱞᱩᱡ, ᱩᱱᱠᱩ ᱢᱟᱱᱮ ᱱᱤᱭᱩᱡᱽ ᱨᱤᱯᱳᱨᱴ ᱠᱚ ᱥᱟᱞᱟᱜ ᱜᱟᱞᱚᱪ ᱵᱟᱲᱟ ᱠᱟᱛᱮ, ᱟᱨ ᱵᱟᱠᱷᱟᱱ ᱩᱱᱠᱩ ᱛᱩᱞᱩᱡ ᱱᱤᱭᱩᱡᱽ ᱮᱢ ᱠᱟᱛᱮ ᱯᱮᱯᱟᱨ ᱢᱤᱰᱤᱭᱟ ᱛᱮ ᱠᱚᱨᱮ ᱠᱚ ᱯᱷᱞᱟᱥ ᱞᱮᱜᱼᱟ ᱟᱥᱮᱠᱟ ᱤᱫᱤ ᱠᱟᱛᱮ᱾ ᱚᱱᱟ ᱟᱹᱰᱤ ᱫᱩᱠ ᱵᱩᱡᱷᱟᱹᱣ ᱮᱱᱟ, ᱡᱮᱦᱮᱛᱩ ᱟᱵᱚ ᱢᱟᱹᱫᱽ ᱨᱮᱭᱟᱜ ᱠᱟᱛᱷᱟ ᱠᱟᱱᱟ᱾ ᱛᱟᱨᱯᱚᱨᱮ ᱚᱱᱟ ᱵᱟᱨᱦᱮ ᱛᱮ ᱫᱤᱠᱩ ᱫᱩᱣᱟᱹᱨ ᱛᱮ ᱪᱟᱞᱟᱣ ᱮᱱᱟ, ᱫᱤᱠᱩ ᱥᱮᱫ ᱫᱤᱠᱩ ᱵᱟᱰᱟᱭ ᱠᱚ ᱞᱟᱹᱜᱤᱫ ᱪᱟᱞᱟᱣ ᱮᱱᱟ, ᱚᱱᱟ ᱠᱟᱹᱴᱤᱡ ᱪᱮᱦᱨᱟ ᱵᱟᱭ ᱵᱩᱡᱷᱟᱹᱣ ᱞᱮᱱᱟ᱾ ᱥᱟᱱᱟᱢ ᱢᱟᱹᱡᱷᱤ ᱠᱚ ᱯᱟᱨᱜᱟᱱᱟ ᱠᱚ ᱠᱚ ᱪᱟᱨᱪᱟ ᱠᱮᱜᱼᱟ ᱚᱱᱟ ᱤᱫᱤ ᱠᱟᱛᱮ, ᱚᱱᱟ ᱫᱚ ᱛᱤᱱᱟᱹᱜ ᱱᱟᱯᱟᱭᱮᱱᱟ, ᱛᱤᱱᱟᱹᱜ ᱵᱟᱭ ᱱᱟᱯᱟᱭᱮᱱᱟ᱾ ᱟᱫᱚ ᱟᱠᱚᱣᱟᱜ ᱪᱮᱫ ᱢᱚᱱ ᱫᱩᱠ ᱱᱟᱦᱟᱜ ᱛᱟᱦᱮᱸ ᱠᱟᱱ ᱛᱟᱠᱚᱣᱟ, ᱚᱱᱟ ᱠᱚ ᱤᱫᱤ ᱠᱟᱛᱮ ᱜᱟᱞᱚᱪ ᱜᱟᱯᱟᱞᱢᱟᱨᱟᱣ ᱦᱩᱭᱱᱟ᱾ ᱨᱟᱭᱨᱚᱝᱯᱩᱨ ᱥᱟᱵ ᱠᱚᱞᱮᱠᱴᱚᱨ ᱛᱩᱞᱩᱡ ᱚᱱᱟ ᱜᱟᱞᱚᱪ ᱨᱮ ᱜᱟᱯᱟᱞᱢᱟᱨᱟᱣ ᱮᱱᱟ᱾ ᱚᱸᱰᱮ ᱴᱷᱟᱹᱣᱠᱟᱹ ᱵᱟᱲᱟᱭᱮᱱᱟ ᱡᱮ ᱵᱟᱝᱟ ᱛᱤᱱᱟᱹᱜ ᱜᱟᱱ ᱪᱚᱝ ᱜᱮᱡᱽᱨᱟ ᱠᱟᱛᱷᱟ ᱦᱚᱸ ᱛᱟᱦᱮᱸ ᱠᱟᱱᱟ, ᱟᱨ ᱛᱤᱱᱟᱹᱜ ᱜᱟᱱ ᱪᱚᱝ ᱟᱹᱲᱤᱥ ᱛᱟᱹᱯᱤᱥ ᱠᱟᱹᱦᱤᱥ ᱚᱱᱠᱟᱱᱟᱜ ᱠᱚᱦᱚᱸ ᱛᱟᱦᱮᱸ ᱠᱟᱱᱟ᱾ ᱟᱫᱚ ᱚᱱᱠᱟᱱᱟᱜ ᱠᱚᱫᱚ ᱥᱚᱦᱞᱮᱭᱮᱱᱟ, ᱜᱟᱯᱟᱞᱢᱟᱨᱟᱣ ᱥᱟᱹᱛ ᱮᱱᱟ᱾ ᱡᱟᱦᱟᱸ ᱞᱮᱠᱟ ᱪᱮ ᱠᱚᱢᱯᱞᱮᱱ ᱠᱚ ᱮᱢ ᱞᱮᱜᱼᱟ ᱯᱟᱹᱪᱨᱤ ᱨᱟᱹᱯᱩᱫ ᱠᱟᱛᱷᱟ, ᱯᱟᱹᱪᱨᱤ ᱨᱟᱹᱯᱩᱫ ᱫᱚ ᱡᱟᱦᱟᱸ ᱚᱸᱰᱮ ᱠᱨᱮᱠ ᱞᱮᱱ ᱛᱟᱦᱮᱸᱫ, ᱨᱮᱡᱩᱞᱮᱥᱚᱱ ᱥᱟᱹᱛ ᱠᱟᱛᱮ, ᱚᱞ ᱥᱟᱹᱛ ᱠᱟᱛᱮ, ᱡᱚᱛᱚ ᱮᱠᱡᱤᱠᱤᱭᱩᱴᱤᱵᱷ ᱵᱚᱰᱤ ᱜᱟᱯᱟᱞᱢᱟᱨᱟᱣ ᱢᱤᱫ ᱠᱟᱛᱮ, ᱚᱱᱟ ᱨᱟᱹᱯᱩᱫ ᱠᱟᱛᱮ ᱵᱮᱱᱟᱣ ᱨᱩᱣᱟᱹᱲ ᱮᱱᱟ᱾ ᱟᱨᱦᱚᱸ ᱢᱤᱫ ᱵᱟᱨ ᱴᱷᱮᱱ ᱠᱷᱚᱱᱟᱜ ᱠᱨᱮᱠ ᱢᱮᱱᱟᱜᱼᱟ, ᱱᱚᱝᱠᱟ ᱜᱮ ᱱᱟᱦᱟᱜ ᱵᱮᱱᱟᱣ ᱨᱩᱣᱟᱹᱲᱚᱜᱼᱟ᱾ ᱟᱫᱚ ᱩᱱᱠᱩ ᱫᱚ ᱠᱟᱨᱚᱱ ᱵᱟᱝ ᱯᱟᱱᱛᱮ ᱠᱟᱛᱮ ᱜᱮ ᱟᱹᱛᱷᱟᱹᱲᱤ ᱠᱟᱞᱠᱟᱞᱟᱣ, ᱟᱹᱛᱷᱟᱹᱲᱤ ᱦᱟᱸᱰᱮ ᱱᱟᱰᱮ ᱦᱟᱱᱟ ᱱᱟᱣᱟ ᱨᱚᱲ, ᱦᱟᱱᱠᱟ ᱱᱟᱝᱠᱟ ᱵᱚᱭᱟᱱ ᱵᱚᱦᱟᱜ ᱵᱟᱝᱠᱩᱨ ᱟᱹᱪᱩᱨ, ᱚᱱᱟ ᱠᱟᱹᱴᱤᱡ ᱵᱟᱭ ᱪᱮᱦᱨᱟᱜ ᱠᱟᱱᱟ᱾ ᱟᱨ ᱡᱟᱦᱟᱸ ᱛᱤᱱᱟᱹᱜ ᱩᱱᱠᱩ ᱮᱜᱮᱱᱥᱴ ᱠᱚ ᱛᱟᱦᱮᱸ ᱠᱟᱱᱟ, ᱡᱟᱦᱟᱸ ᱛᱤᱱᱟᱹᱜ ᱟᱥᱮᱠᱟ ᱵᱟᱨᱮ ᱛᱮᱠᱚ ᱠᱚᱢᱯᱞᱮᱱ ᱮᱫ ᱛᱟᱦᱮᱸᱫ, ᱩᱱᱠᱩ ᱫᱚ ᱡᱚᱛᱚ ᱪᱟᱹᱠᱨᱤᱭᱟᱹ ᱠᱚ ᱛᱟᱦᱮᱸ ᱠᱟᱱᱟ, ᱪᱟᱹᱠᱨᱤ ᱵᱷᱤᱛᱤᱨ ᱠᱷᱚᱱ ᱠᱚ ᱨᱤᱴᱟᱭᱟᱨ ᱟᱠᱟᱱ ᱛᱟᱦᱮᱸᱫ᱾ ᱟᱫᱚ ᱚᱱᱟᱜᱮ ᱢᱟᱹᱡᱷᱤ ᱠᱚ ᱯᱟᱨᱜᱟᱱᱟ ᱠᱚᱣᱟᱜ ᱱᱚᱣᱟ ᱠᱚ ᱪᱟᱨᱪᱟᱭᱮᱫ ᱛᱟᱦᱮᱸᱫ, ᱱᱩᱠᱩ ᱢᱟ ᱨᱤᱴᱟᱭᱟᱨ ᱟᱠᱟᱱ ᱛᱟᱵᱚᱱ, ᱟᱨ ᱚᱱᱠᱟ ᱚᱱᱟ ᱠᱚ ᱟᱹᱛᱩ ᱥᱟᱞᱟᱜ ᱥᱩᱞᱩᱠ ᱥᱟᱹᱜᱟᱹᱭ ᱵᱟᱹᱱᱩᱜ ᱛᱟᱠᱚᱣᱟ, ᱛᱟᱠᱚ ᱟᱹᱛᱩ ᱠᱷᱚᱱ ᱫᱚ ᱪᱷᱟᱰᱟ ᱨᱮᱠᱚ ᱛᱟᱦᱮᱱ ᱠᱟᱱᱟ᱾ ᱟᱹᱛᱩ ᱪᱮᱛᱟᱱ ᱟᱵᱚᱣᱟᱜ ᱥᱮᱨᱣᱟ ᱡᱟᱦᱟᱸ ᱢᱮᱱᱟᱜᱼᱟ, ᱥᱮᱨᱣᱟ ᱥᱟᱞᱟᱜ ᱛᱩᱞᱩᱡ ᱨᱮ ᱵᱟᱹᱱᱩᱜ ᱟᱠᱟᱫ ᱠᱚᱣᱟ, ᱢᱟᱹᱡᱷᱤᱭᱟᱜ ᱠᱟᱹᱢᱤ ᱛᱩᱞᱩᱡ ᱨᱮ ᱵᱟᱹᱱᱩᱜ ᱟᱠᱟᱫ ᱠᱚᱣᱟ᱾ ᱚᱱᱟ ᱠᱟᱹᱴᱤᱡ ᱢᱟᱹᱡᱷᱤ, ᱟᱵᱚᱨᱮᱱ ᱡᱟᱦᱟᱸ ᱛᱤᱱᱟᱹᱜ ᱢᱟᱹᱡᱷᱤ ᱠᱚᱠᱚ ᱪᱟᱞᱟᱣᱮᱱ ᱛᱟᱵᱚᱱᱟ, ᱩᱱᱠᱩ ᱚᱱᱟ ᱠᱚ, ᱩᱱᱠᱩ ᱧᱮᱞ ᱠᱟᱛᱮ ᱚᱱᱟ ᱠᱚ ᱪᱟᱨᱪᱟ ᱧᱚᱜᱮᱫ ᱛᱟᱦᱮᱸᱫ, ᱢᱟᱱᱮ ᱠᱚ ᱟᱹᱲᱤᱥ ᱫᱷᱟᱨᱟᱜ ᱠᱟᱱ ᱛᱟᱦᱮᱸᱫ᱾ ᱟᱹᱠᱤᱞᱟᱱ ᱦᱚᱲ ᱦᱩᱭ ᱠᱟᱛᱮ, ᱪᱟᱹᱠᱨᱤ ᱱᱚᱠᱨᱤ ᱦᱚᱲ ᱦᱩᱭ ᱠᱟᱛᱮ ᱨᱤᱴᱟᱭᱟᱨ ᱮᱱ ᱛᱟᱭᱚᱢ ᱱᱚᱝᱠᱟ ᱪᱮᱫᱟᱜ? ᱱᱩᱠᱩ ᱢᱟᱠᱚ ᱥᱤᱱᱤᱭᱚᱨ ᱦᱚᱲ ᱠᱟᱱᱟ, ᱚᱱᱠᱟ ᱠᱚ ᱢᱮᱱ ᱡᱚᱝ ᱠᱟᱱ ᱛᱟᱦᱮᱸᱫ᱾ ᱟᱫᱚ ᱩᱱᱠᱩ ᱫᱚ, ᱩᱱᱠᱩ ᱦᱚᱸ ᱩᱱᱟᱹᱜ ᱱᱟᱦᱟᱜ ᱵᱷᱤᱛᱨᱤ ᱨᱮ ᱱᱟᱦᱟᱜ ᱵᱟᱠᱚ ᱵᱟᱲᱟᱭ ᱜᱚᱫ ᱟᱠᱟᱫᱼᱟ, ᱛᱚ ᱱᱚᱝᱠᱟ ᱠᱚ ᱪᱟᱨᱪᱟᱭᱮᱫ ᱛᱟᱦᱮᱸᱫ᱾ ᱟᱨᱦᱚᱸ ᱱᱚᱣᱟ ᱠᱚ ᱪᱟᱨᱪᱟᱭᱮᱫ ᱛᱟᱦᱮᱸᱫ ᱡᱮ ᱵᱟᱝ ᱪᱟᱹᱠᱨᱤ ᱯᱤᱨᱤᱭᱚᱰ ᱨᱮᱫᱚ ᱚᱠᱟ ᱨᱮᱠᱚ ᱛᱟᱦᱮᱸ ᱠᱟᱱᱟ? ᱪᱟᱹᱠᱨᱤ ᱡᱚᱦᱚᱜ ᱦᱚᱸ ᱡᱩᱫᱤ ᱱᱚᱝᱠᱟ ᱜᱮ ᱚᱯᱷᱤᱥ ᱟᱢᱟᱞᱤ ᱦᱮᱡ ᱠᱟᱛᱮ ᱥᱤᱫᱷᱟᱹ ᱢᱟᱱᱮ ᱥᱟᱡᱮᱥᱚᱱ ᱮᱢ ᱵᱟᱠᱷᱟᱱ ᱠᱟᱹᱢᱤ ᱨᱮ ᱜᱚᱲᱚ, ᱚᱱᱟ ᱫᱚ ᱦᱩᱱᱟᱹᱝ ᱟᱹᱰᱤ ᱱᱟᱯᱟᱭᱚᱜᱼᱟ, ᱚᱱᱟ ᱠᱚ ᱢᱮᱱᱮᱫ ᱛᱟᱦᱮᱸᱫ᱾ ᱟᱫᱚ ᱪᱟᱹᱠᱨᱤ ᱵᱮᱲᱟ ᱨᱮ ᱟᱠᱚᱣᱟᱜ ᱱᱟᱦᱟᱜ, ᱟᱠᱚᱣᱟᱜ ᱚᱠᱛᱚ ᱚᱠᱟ ᱞᱮᱠᱟ, ᱚᱱᱟ ᱢᱟ ᱱᱟᱦᱟᱜ ᱟᱠᱚ ᱜᱮᱠᱚ ᱴᱷᱤᱠᱟᱹ ᱞᱮᱜᱼᱟ᱾ ᱛᱚ ᱱᱚᱝᱠᱟ ᱠᱚ ᱪᱟᱨᱪᱟᱭᱮᱫ ᱛᱟᱦᱮᱸᱫ ᱩᱱᱠᱩ ᱢᱟᱹᱡᱷᱤ ᱠᱚ, ᱟᱹᱰᱤ ᱥᱟᱸᱜᱮ ᱠᱚ ᱪᱟᱞᱟᱣ ᱞᱮᱱᱟ, ᱟᱹᱰᱤ ᱥᱟᱸᱜᱮ᱾ ᱩᱱᱠᱩ ᱟᱵᱚ ᱠᱚᱢᱯᱞᱮᱱ ᱠᱚᱠᱚ ᱛᱟᱦᱮᱸ ᱠᱟᱱᱟ ᱯᱟᱞᱮᱱ ᱩᱱᱠᱩ ᱜᱚᱢᱠᱮ ᱛᱮᱠᱚ ᱡᱟᱦᱟᱸᱭ ᱨᱤᱴᱟᱭᱟᱨᱰ ᱯᱟᱨᱥᱚᱱ ᱢᱚᱬᱮ ᱛᱩᱨᱩᱭ ᱦᱚᱲ, ᱟᱨ ᱟᱵᱚᱨᱮᱱ ᱥᱮᱢᱞᱮᱫ ᱯᱟᱦᱴᱟ ᱨᱮᱱ ᱫᱚ ᱟᱹᱰᱤ ᱥᱟᱸᱜᱮ, ᱢᱟᱱᱮ ᱜᱟᱹᱰᱤ ᱛᱤᱱᱟᱹᱜ 12ᱴᱤ ᱪᱮ 13ᱴᱤ ᱵᱚᱞᱮᱨᱳ ᱜᱟᱹᱰᱤ ᱛᱮ ᱢᱟᱹᱡᱷᱤ ᱯᱟᱨᱜᱟᱱᱟ ᱠᱚ ᱦᱮᱡ ᱞᱮᱱ ᱛᱟᱦᱮᱸᱫ᱾ ᱯᱨᱚᱡᱟ ᱠᱚ ᱛᱟᱨᱟ ᱠᱚᱫᱚ ᱦᱮᱡ ᱞᱮᱱᱟ ᱠᱚ, ᱚᱱᱟ ᱠᱚ ᱵᱟᱲᱟᱭ ᱤᱫᱤ ᱠᱮᱜᱼᱟ᱾ ᱟᱫᱚ ᱠᱚᱞᱮᱠᱴᱚᱨ ᱜᱚᱢᱠᱮ ᱩᱱᱠᱩ ᱠᱚᱦᱚᱸᱭ ᱥᱩᱢᱡᱷᱟᱹᱣ ᱠᱮᱫ ᱠᱚᱣᱟ ᱟᱨ ᱟᱵᱚ ᱠᱚᱦᱚᱸᱭ ᱥᱩᱢᱡᱷᱟᱹᱣ ᱠᱮᱫ ᱵᱚᱱᱟ ᱟᱨᱮ ᱥᱚᱞᱦᱮ ᱠᱮᱜᱼᱟ᱾ ᱱᱚᱣᱟᱭ ᱢᱮᱱ ᱠᱮᱫ ᱫᱚ ᱡᱮ ᱟᱯᱮ ᱛᱟᱵᱚᱱ ᱢᱤᱞᱤ ᱡᱩᱞᱤ ᱠᱟᱛᱮ ᱪᱟᱞᱟᱜ ᱯᱮ᱾ ᱟᱥᱮᱠᱟ ᱫᱚ ᱱᱚᱝᱠᱟᱱ ᱚᱱᱩᱥᱴᱷᱟᱱ ᱠᱟᱱᱟ, ᱥᱟᱱᱛᱟᱲ ᱦᱚᱯᱚᱱ ᱠᱚᱣᱟᱜ ᱢᱩᱛᱩᱞ ᱠᱷᱩᱱᱴᱤ ᱠᱟᱱᱟ᱾ ᱚᱠᱚᱭ ᱪᱮᱫ ᱵᱟᱯᱮ ᱠᱩᱥᱤᱜ ᱠᱟᱱᱟ, ᱡᱚᱛᱚ ᱦᱚᱲ ᱜᱟᱞᱚᱪ ᱢᱤᱫ ᱠᱟᱛᱮ ᱡᱩᱫᱤ ᱚᱱᱟ ᱯᱮ ᱥᱩᱫᱷᱟᱹᱨᱟ ᱟᱨ ᱞᱟᱦᱟᱱᱛᱤ ᱥᱮᱫ ᱯᱮ ᱪᱮᱥᱴᱟᱭᱟ, ᱱᱤᱦᱟᱹᱛᱤ ᱱᱟᱯᱟᱭᱚᱜᱼᱟ᱾ ᱮᱴᱟᱜ ᱡᱟᱹᱛᱤ ᱠᱚᱣᱟᱜ ᱱᱚᱝᱠᱟ ᱥᱚᱛᱚᱱᱛᱨᱚ ᱟᱹᱢᱟᱹᱞᱤ ᱵᱟᱹᱱᱩᱜᱼᱟ ᱠᱷᱟᱹᱛᱤᱨ ᱛᱟᱠᱚ, ᱥᱚᱛᱚᱱᱛᱨᱚ ᱚᱱᱩᱥᱴᱷᱟᱱ ᱵᱟᱹᱱᱩᱜ ᱠᱷᱟᱹᱛᱤᱨ ᱩᱱᱠᱩ ᱡᱟᱹᱛᱤ ᱦᱚᱸ ᱛᱟᱠᱚ ᱢᱩᱪᱟᱹᱫᱚᱜ ᱠᱟᱱᱟ, ᱨᱚᱲ ᱦᱚᱸ ᱛᱟᱠᱚ ᱟᱫᱚᱜ ᱠᱟᱱᱟ᱾ ᱚᱱᱟ ᱪᱤᱠᱟᱹ ᱜᱮ ᱡᱟᱦᱟᱸ ᱛᱤᱱᱟᱹᱜ ᱜᱮᱯᱮ ᱪᱟᱹᱠᱨᱤ ᱠᱟᱱ, ᱡᱟᱦᱟᱸ ᱛᱤᱱᱟᱹᱜ ᱜᱮᱯᱮ ᱠᱤᱥᱟᱹᱬ ᱟᱠᱟᱱ, ᱥᱚᱢᱟᱡᱽ ᱛᱩᱞᱩᱡ ᱢᱤᱫ ᱨᱮ ᱛᱟᱦᱮᱱ ᱯᱮ, ᱟᱥᱮᱠᱟ ᱪᱮᱛᱟᱱ ᱨᱮ ᱫᱩᱞᱟᱹᱲ ᱮᱢ ᱯᱮ, ᱟᱨ ᱟᱯᱟᱱ ᱟᱹᱯᱤᱱ ᱟᱹᱲᱤᱥ ᱛᱟᱹᱯᱤᱥᱚᱜ ᱩᱥᱟᱹᱫ ᱫᱚ ᱵᱟᱝ ᱱᱟᱯᱟᱭ ᱠᱟᱱᱟ᱾ ᱚᱱᱟ ᱦᱚᱸᱠᱤᱱ ᱢᱮᱱ ᱠᱮᱜᱼᱟ᱾ ᱟᱨ ᱱᱚᱣᱟ ᱦᱚᱸᱠᱤᱱ ᱢᱮᱱ ᱠᱮᱜᱼᱟ ᱡᱮ ᱵᱟᱝᱟ, ᱱᱩᱠᱩ ᱦᱟᱲᱟᱢ ᱦᱚᱲ ᱠᱚᱦᱚᱸ, ᱨᱤᱴᱟᱭᱟᱨᱰ ᱯᱟᱨᱥᱚᱱ ᱠᱚᱦᱚᱸ ᱡᱩᱫᱤ ᱞᱟᱭᱤᱯᱷ ᱢᱮᱢᱵᱟᱨ ᱢᱮᱱᱟᱜ ᱟᱠᱟᱫ ᱠᱚᱣᱟ, ᱮᱱᱠᱷᱟᱱ ᱦᱚᱦᱚ ᱠᱟᱛᱮ ᱨᱮᱦᱚᱸ, ᱡᱩᱫᱤ ᱪᱤᱴᱷᱤ ᱛᱮ ᱵᱟᱭ ᱥᱚᱢᱵᱷᱚᱵ ᱠᱟᱱᱟ, ᱦᱳᱣᱟᱴᱥᱚᱯ ᱢᱟᱫᱽᱫᱷᱚᱢ ᱛᱮ ᱨᱮᱦᱚᱸ ᱱᱩᱠᱩ ᱯᱮ ᱵᱟᱲᱟᱭ ᱦᱚᱪᱚ ᱠᱚᱯᱮ ᱟᱨ ᱦᱤᱡᱩᱜ ᱯᱮ᱾ ᱱᱮᱛᱟᱨ ᱫᱚ ᱰᱤᱡᱤᱴᱟᱞ ᱡᱩᱜᱽ ᱠᱟᱱᱟ, ᱦᱳᱣᱟᱴᱥᱚᱯ ᱟᱜ ᱦᱚᱸ ᱪᱤᱴᱷᱤ ᱞᱮᱠᱟᱜᱮ ᱢᱟᱱᱟᱣ ᱵᱟᱛᱟᱣ ᱯᱮ᱾ ᱱᱚᱣᱟ ᱥᱟᱵ ᱠᱟᱞᱮᱠᱴᱚᱨ ᱢᱚᱦᱟᱥᱚᱭ ᱢᱮᱱ ᱠᱮᱜᱼᱟ᱾ ᱟᱨ ᱱᱚᱣᱟᱭ ᱢᱮᱱ ᱠᱮᱜᱼᱟ, 15 ᱚᱠᱴᱳᱵᱚᱨ ᱥᱩᱫᱷᱟ ᱛᱮ ᱟᱨᱦᱚᱸ ᱠᱟᱡᱟᱠ ᱥᱟᱺᱦᱤᱡ ᱟᱯᱮ ᱜᱟᱯᱟᱞᱢᱟᱨᱟᱣ ᱧᱚᱜᱚᱜ ᱯᱮ᱾ ᱱᱚᱣᱟ ᱫᱚ ᱤᱧᱟᱹᱜ ᱟᱸᱫᱮ ᱠᱟᱱᱟ᱾ ᱱᱚᱣᱟ ᱠᱚᱭ ᱢᱮᱱ ᱠᱮᱜᱼᱟ᱾ ᱱᱚᱝᱠᱟ ᱢᱮᱱ ᱠᱟᱛᱮ ᱥᱚᱞᱦᱮᱭᱮᱱᱟ, ᱥᱚᱢᱟᱫᱷᱟᱱ ᱮᱱᱟ᱾ ᱟᱨ ᱚᱸᱰᱮ ᱫᱚ ᱡᱟᱦᱳ, ᱱᱩᱠᱤᱱ ᱢᱚᱫᱚᱱ ᱢᱳᱦᱚᱱ ᱜᱚᱢᱠᱮ ᱛᱤᱠᱤᱱ ᱡᱟᱦᱟᱸᱭ ᱱᱚᱣᱟ ᱠᱚᱱᱴᱨᱳᱵᱷᱟᱨᱥᱤ ᱨᱮ ᱡᱟᱦᱟᱸ ᱵᱮᱱᱟᱣ ᱞᱮᱱᱟ ᱟᱥᱮᱠᱟ ᱤᱫᱤ ᱠᱟᱛᱮ, ᱚᱱᱟ ᱨᱮᱱ ᱢᱮᱱ ᱮᱠᱴᱤᱵᱷ ᱠᱤᱱ ᱛᱟᱦᱮᱸ ᱠᱟᱱᱟ, ᱩᱱᱠᱤᱱ ᱦᱟᱸᱜ ᱢᱩᱬᱩᱫ ᱟᱹᱱᱟᱹᱭᱩᱨ ᱞᱮᱠᱟ ᱛᱮᱠᱤᱱ ᱛᱟᱦᱮᱸ ᱠᱟᱱᱟ᱾ ᱤᱠᱷᱟᱹᱱ ᱩᱱᱠᱤᱱ ᱚᱱᱟ ᱜᱟᱯᱟᱞᱢᱟᱨᱟᱣ ᱡᱟᱭᱜᱟ ᱨᱮ ᱵᱟᱹᱠᱤᱱ ᱛᱟᱦᱮᱸ ᱠᱟᱱᱟ, ᱠᱚᱞᱮᱠᱴᱚᱨ ᱚᱯᱷᱤᱥ ᱴᱷᱮᱱ ᱵᱟᱹᱠᱤᱱ ᱛᱟᱦᱮᱸ ᱠᱟᱱᱟ᱾ ᱡᱩᱫᱤ ᱦᱩᱱᱟᱹᱝ ᱠᱤᱱ ᱛᱟᱦᱮᱸ ᱠᱚᱜᱼᱟ, ᱢᱟᱹᱡᱷᱤ ᱠᱚ ᱢᱮᱱᱮᱜᱼᱟ, ᱟᱹᱰᱤ ᱱᱟᱯᱟᱭ ᱠᱚᱜᱼᱟ᱾ ᱠᱤᱪᱷᱤ ᱟᱡ ᱦᱚᱸᱛᱚ ᱥᱟᱡᱮᱥᱚᱱᱮ ᱮᱢ ᱠᱮᱭᱟ, ᱵᱟᱠᱷᱟᱱ ᱠᱤᱪᱷᱤ ᱟᱡ ᱦᱚᱸ ᱪᱮᱫ ᱛᱮ ᱵᱷᱮᱣᱱᱟ ᱟᱠᱟᱱᱟ ᱚᱱᱟ ᱦᱚᱸ ᱛᱟᱭ ᱨᱟᱲᱮᱡ ᱠᱚᱜᱼᱟ, ᱡᱟᱦᱟᱱᱟᱜ ᱛᱚᱭ ᱵᱟᱲᱟᱭ ᱠᱮᱭᱟ᱾ ᱡᱩᱫᱤ ᱟᱡ ᱵᱟᱭ ᱵᱟᱲᱟᱭ ᱥᱟᱱᱟᱭᱟ, ᱟᱡ ᱴᱷᱮᱱ ᱠᱷᱚᱱ ᱦᱚᱸᱛᱚ ᱟᱵᱚ ᱠᱤᱪᱷᱤ ᱥᱟᱡᱮᱥᱚᱱ ᱵᱚᱱ ᱧᱟᱢ ᱠᱮᱭᱟ᱾ ᱚᱱᱟ ᱠᱚ ᱢᱮᱱᱮᱫ ᱛᱟᱦᱮᱸᱫ᱾ ᱥᱳᱥᱟᱞ ᱢᱤᱰᱤᱭᱟ ᱨᱮ ᱨᱮᱯᱮᱡ ᱨᱟᱯᱟᱪᱟᱜ ᱠᱤᱱ ᱛᱤᱸᱜᱩ ᱠᱮᱜᱼᱟ, ᱤᱠᱷᱟᱹᱱ ᱱᱚᱝᱠᱟ ᱜᱮ ᱢᱤᱴᱤᱝ ᱨᱮᱫᱚ ᱵᱟᱹᱠᱤᱱ ᱥᱩᱨᱩᱜ ᱠᱟᱱᱟ᱾ ᱥᱮᱸᱜᱮᱞ ᱡᱩᱞᱩᱜ ᱵᱮᱲᱟ ᱨᱮᱠᱤᱱ ᱛᱟᱦᱮᱸᱭᱮᱱᱟ, ᱤᱬᱤᱡ ᱵᱮᱲᱟ ᱨᱮᱫᱚ, ᱦᱟᱹᱥᱩᱲᱚᱜ ᱵᱮᱲᱟ ᱨᱮᱫᱚ, ᱪᱮᱫ ᱞᱮᱠᱟ ᱨᱮᱵᱚ ᱦᱟᱹᱥᱩᱲᱟ, ᱩᱱ ᱵᱮᱲᱟ ᱨᱮᱫᱚ ᱵᱟᱹᱠᱤᱱ ᱛᱟᱦᱮᱸ ᱠᱟᱱᱟ᱾ ᱛᱚ ᱟᱹᱠᱤᱱᱟᱜ ᱮᱴᱠᱮᱴᱚᱬᱮ ᱢᱟ ᱱᱟᱦᱟᱜ ᱟᱹᱠᱤᱱ ᱜᱮᱠᱤᱱ ᱵᱟᱲᱟᱭᱟ ᱪᱮᱫ ᱠᱷᱟᱹᱛᱤᱨ ᱵᱟᱹᱠᱤᱱ ᱛᱟᱦᱮᱸ ᱠᱟᱱᱟ᱾ ᱤᱠᱷᱟᱹᱱ ᱱᱚᱝᱠᱟ ᱢᱟᱹᱡᱷᱤ ᱠᱚᱠᱚ ᱪᱟᱨᱪᱟᱭᱮᱫ ᱛᱟᱦᱮᱸᱫ᱾ ᱟᱫᱚ ᱴᱷᱤᱠ ᱜᱮᱭᱟ, ᱱᱚᱣᱟ ᱠᱚ ᱱᱚᱜᱼᱚ ᱱᱚᱝᱠᱟ ᱵᱟᱲᱟᱭ ᱠᱮᱫ ᱛᱟᱵᱚᱱᱟ᱾ ᱟᱨ ᱛᱤᱱᱟᱹᱜ ᱜᱟᱱ ᱪᱚᱝ ᱚᱱᱟ ᱥᱳᱥᱟᱞ ᱢᱤᱰᱤᱭᱟ ᱨᱮ ᱱᱤᱭᱩᱡᱽ ᱪᱮᱱᱮᱞ ᱱᱟᱣᱟ ᱱᱟᱣᱟ ᱠᱚ ᱵᱮᱨᱮᱫ ᱟᱠᱟᱫ ᱛᱟᱵᱚᱱᱟ ᱠᱚᱲᱟ ᱠᱚ, ᱞᱟᱹᱭ ᱪᱟᱞ ᱠᱟᱛᱷᱟ ᱛᱮ ᱡᱟᱦᱟᱸ ᱢᱤᱰᱤᱭᱟ ᱠᱚ ᱵᱮᱱᱟᱣᱮᱫ ᱛᱟᱵᱚᱱᱟ, ᱞᱟᱹᱭ ᱪᱟᱞ ᱠᱟᱛᱷᱟ ᱛᱮ ᱡᱟᱦᱟᱸ ᱱᱤᱭᱩᱡᱽ ᱠᱚ ᱚᱰᱚᱠᱮᱫ ᱛᱟᱵᱚᱱᱟ, ᱵᱟᱠᱷᱟᱱ ᱞᱟᱹᱭ ᱪᱟᱞ ᱠᱟᱛᱷᱟ ᱛᱮ ᱡᱟᱦᱟᱸ ᱵᱷᱤᱰᱤᱭᱳ ᱠᱚ ᱵᱮᱱᱟᱣᱮᱫ ᱛᱟᱦᱮᱸ ᱛᱟᱵᱚᱱᱟ, ᱩᱱᱠᱩ ᱠᱚᱫᱚ ᱚᱱᱠᱟ ᱟᱞᱚᱯᱮ ᱠᱟᱹᱢᱤ ᱛᱟᱵᱚᱱᱟ ᱵᱚᱠᱟ ᱞᱮᱠᱟ ᱫᱚ᱾ ᱟᱯᱮ ᱤᱱᱴᱟᱨᱵᱷᱤᱭᱩ ᱦᱟᱛᱟᱣ ᱛᱟᱵᱚᱱ ᱯᱮ, ᱚᱯᱷᱤᱥ ᱦᱤᱡᱩᱜ ᱛᱟᱵᱚᱱ ᱯᱮ, ᱡᱟᱠ ᱚᱠᱟ ᱠᱷᱟᱹᱛᱤᱨ ᱯᱮ ᱨᱟᱠᱟᱵᱮᱜᱼᱟ ᱵᱷᱤᱰᱤᱭᱳ, ᱚᱱᱟ ᱧᱮᱞ ᱛᱟᱵᱚᱱ ᱯᱮ, ᱚᱸᱰᱮ ᱠᱩᱠᱞᱤ ᱠᱚᱯᱮ, ᱚᱯᱷᱤᱥ ᱨᱮᱱ ᱠᱩᱞᱤ ᱠᱚᱯᱮ, ᱱᱚᱣᱟ ᱪᱮᱫᱟᱜ ᱱᱚᱝᱠᱟᱭᱮᱱᱟ? ᱟᱨ ᱟᱹᱛᱷᱟᱹᱣᱲᱤ ᱦᱟᱹᱱᱤ ᱱᱟᱹᱭᱟᱜ ᱛᱮᱫᱚ ᱰᱚᱵᱷᱟᱜ ᱠᱚᱨᱮ ᱠᱷᱟᱸᱡᱚᱣᱟ᱾ ᱦᱟᱹᱱᱤ ᱱᱟᱹᱭᱟᱜ ᱠᱟᱛᱷᱟ ᱨᱮ ᱪᱟᱞᱟᱣ ᱠᱟᱛᱮ ᱵᱷᱤᱰᱤᱭᱳᱧ ᱵᱮᱱᱟᱣ ᱠᱟᱫᱟ, ᱚᱱᱟ ᱫᱚ ᱰᱚᱵᱷᱟᱜ ᱠᱚᱨᱮ ᱠᱷᱟᱸᱡᱚᱜᱼᱟ, ᱵᱟᱭ ᱪᱮᱨᱦᱟᱜᱼᱟ ᱚᱱᱟ ᱫᱚ᱾ ᱟᱯᱮ ᱧᱮᱞ ᱯᱮ ᱥᱤᱪᱩᱭᱮᱥᱚᱱ, ᱚᱱᱟ ᱤᱫᱤ ᱠᱟᱛᱮ ᱵᱮᱱᱟᱣ ᱛᱟᱵᱚᱱ ᱯᱮ ᱵᱷᱤᱰᱤᱭᱳ ᱟᱨ ᱯᱨᱚᱪᱟᱨ ᱛᱟᱵᱚᱱ ᱯᱮ᱾ ᱢᱟ ᱛᱚᱵᱮ ᱮᱱᱠᱷᱟᱱ ᱥᱟᱱᱟᱢ ᱠᱚ ᱡᱚᱦᱟᱨ, ᱚᱞᱪᱤᱠᱤ ᱚᱞᱚᱜ ᱢᱟ ᱟᱨ ᱟᱵᱚᱣᱟᱜ ᱡᱟᱹᱛᱤ ᱥᱟᱶᱛᱟ ᱛᱟᱞᱟ ᱨᱮᱜᱮ ᱵᱚ ᱛᱟᱦᱮᱱ ᱢᱟ, ᱛᱟᱠᱤ ᱥᱟᱶᱛᱟ ᱠᱷᱚᱱᱟᱜ ᱪᱷᱟᱰᱟ ᱨᱮ ᱟᱞᱚ ᱵᱚ ᱛᱟᱦᱮᱱ ᱢᱟ᱾ ᱟᱨ ᱵᱟᱠᱷᱟᱱ ᱥᱟᱶᱛᱟ ᱠᱷᱚᱱᱟᱜ ᱪᱷᱟᱰᱟ ᱨᱮᱢ ᱛᱟᱦᱮᱱᱟ, ᱟᱹᱛᱩ ᱫᱤᱥᱚᱢ ᱢᱚᱨᱱᱟ ᱜᱚᱨᱱᱟ ᱪᱷᱩᱛ ᱪᱷᱟᱹᱴᱭᱟᱹᱨ ᱵᱚᱸᱜᱟ ᱵᱩᱨᱩ ᱨᱮᱫᱚ ᱵᱟᱢ ᱢᱮᱥᱟᱜᱼᱟ, ᱟᱨ ᱥᱟᱶᱛᱟ ᱠᱟᱛᱷᱟ ᱨᱮᱢ ᱯᱷᱩᱴᱟᱹᱱᱤᱭᱟ᱾ ᱚᱲᱟᱜ ᱨᱮᱫᱚ ᱚᱞᱪᱤᱠᱤ ᱵᱟᱯᱮ ᱚᱞᱚᱜᱼᱟ, ᱥᱟᱱᱛᱟᱲ ᱛᱮᱫᱚ ᱵᱟᱯᱮ ᱨᱚᱲᱟ ᱚᱲᱟᱜ ᱨᱮᱫᱚ, ᱟᱨ ᱵᱟᱨᱦᱮ ᱨᱮᱫᱚᱢ ᱯᱷᱩᱴᱟᱹᱱᱤᱭᱟ, ᱵᱟᱨᱦᱮ ᱨᱮᱫᱚᱢ ᱵᱷᱚᱫᱨᱚᱜᱼᱟ, ᱤᱧ ᱫᱩᱧ ᱯᱚᱱᱰᱤᱛ ᱟᱠᱟᱱᱟ, ᱤᱧ ᱫᱚ ᱦᱟᱹᱱᱤᱧ ᱛᱟᱦᱮᱸ ᱠᱟᱱᱟ, ᱱᱚᱝᱠᱟᱧ ᱪᱟᱹᱠᱨᱤ ᱞᱮᱜᱼᱟ, ᱱᱷᱟᱠᱟᱧ ᱪᱟᱹᱠᱨᱤ ᱞᱮᱜᱼᱟ, ᱱᱩᱱᱟᱹᱜ ᱤᱧ ᱚᱞ ᱟᱠᱟᱫ ᱛᱟᱦᱮᱸᱫ, ᱱᱩᱱᱟᱹᱜ ᱚᱯᱷᱤᱥ ᱨᱤᱧ ᱛᱟᱦᱮᱸ ᱠᱟᱱᱟ᱾ ᱪᱮᱫ ᱯᱷᱚᱨᱚᱠ ᱦᱚᱸ ᱵᱟᱭ ᱯᱟᱲᱟᱜᱼᱟ ᱜᱚᱢᱠᱮ ᱥᱟᱶᱛᱟ ᱠᱟᱹᱢᱤ ᱛᱟᱞᱟ ᱨᱮᱫᱚ᱾ ᱥᱟᱶᱛᱟ ᱠᱟᱹᱢᱤ ᱛᱟᱞᱟᱨᱮ ᱚᱱᱟ ᱟᱢᱟᱜ ᱚᱱᱟ ᱚᱞ ᱯᱟᱲᱦᱟᱣ, ᱰᱤᱜᱽᱨᱤ, ᱨᱤᱴᱟᱭᱟᱨᱰ ᱯᱟᱨᱥᱚᱱ, ᱡᱟᱦᱟᱸ ᱛᱤᱱᱟᱹᱜ ᱢᱟᱨᱟᱝ ᱢᱟᱨᱟᱝ ᱮᱢ ᱪᱟᱹᱠᱨᱤ ᱠᱟᱜ, ᱪᱮᱫ ᱦᱚᱸ ᱵᱟᱭ ᱠᱟᱹᱢᱤᱭᱟ᱾ ᱚᱱᱟ ᱚᱞ ᱯᱟᱲᱦᱟᱣ ᱟᱵᱚᱣᱟᱜ ᱜᱚᱡ ᱜᱩᱨ ᱠᱟᱹᱢᱤ ᱨᱮ ᱵᱟᱹᱱᱩᱜᱼᱟ᱾ ᱚᱱᱟ ᱟᱢᱟᱜ ᱪᱟᱹᱠᱨᱤ, ᱡᱚᱛ ᱥᱚᱠᱛᱚ ᱢᱟᱨᱟᱝ ᱮᱢ ᱪᱟᱹᱠᱨᱤ ᱠᱟᱱ ᱛᱟᱦᱮᱸᱫ, ᱨᱤᱴᱟᱭᱟᱨᱰ ᱟᱠᱟᱱᱟ, ᱚᱱᱟ ᱜᱩᱱ ᱟᱵᱚᱣᱟᱜ ᱵᱷᱟᱸᱰᱟᱱ ᱠᱟᱹᱢᱤ ᱨᱮ ᱵᱟᱭ ᱞᱟᱹᱠᱛᱤᱜᱼᱟ, ᱵᱟᱯᱞᱟ ᱠᱟᱹᱢᱤ ᱨᱮ ᱵᱟᱭ ᱞᱟᱹᱠᱛᱤᱜᱼᱟ, ᱪᱮᱫ ᱦᱚᱸ ᱛᱟᱢ ᱵᱟᱭ ᱞᱟᱹᱠᱛᱤᱜᱼᱟ᱾ ᱥᱟᱶᱛᱟ ᱛᱟᱞᱟ ᱨᱮᱫᱚ ᱨᱚ ᱵᱚᱦᱚᱜ ᱤᱱᱟᱹᱜ ᱤᱡᱽᱡᱚᱛ ᱵᱟᱭ ᱛᱟᱦᱮᱱ ᱛᱟᱢᱟ ᱜᱚᱢᱠᱮ, ᱤᱡᱽᱡᱚᱛ ᱵᱟᱭ ᱛᱟᱦᱮᱱ ᱛᱟᱢᱟ᱾ ᱟᱞᱚᱢ ᱯᱷᱩᱴᱟᱹᱱᱤᱭᱟ, ᱤᱧ ᱫᱚ ᱱᱩᱱᱟᱹᱜ ᱢᱟᱨᱟᱝ ᱤᱧ ᱪᱟᱹᱠᱨᱤ ᱞᱮᱜᱼᱟ, ᱱᱟᱝᱠᱟᱧ ᱛᱟᱦᱮᱸ ᱠᱟᱱᱟ, ᱱᱟᱱᱟᱹᱧ ᱯᱟᱲᱦᱟᱣ ᱞᱮᱱᱟ, ᱠᱤᱪᱷᱤ ᱢᱩᱞᱞᱚ ᱱᱟᱭ, ᱪᱮᱫ ᱢᱩᱞᱞᱚ ᱦᱚᱸ ᱵᱟᱹᱱᱩᱜ, ᱪᱮᱫ ᱜᱚᱱᱚᱝ ᱦᱚᱸ ᱵᱟᱹᱱᱩᱜ ᱟᱹᱱᱤᱡ, ᱪᱮᱫ ᱫᱟᱢ ᱦᱚᱸ ᱵᱟᱹᱱᱩᱜ ᱟᱹᱱᱤᱡ, ᱨᱚ ᱵᱚᱦᱚᱜ ᱤᱱᱟᱹᱜ ᱚᱱᱟ ᱜᱩᱱ ᱵᱟᱝ ᱠᱟᱱᱟ ᱚᱱᱟ ᱫᱚ᱾ ᱥᱟᱶᱛᱟ ᱛᱟᱞᱟᱨᱮ ᱢᱮᱱᱟᱢ ᱠᱷᱟᱱ ᱜᱩᱨᱩ ᱜᱚᱢᱠᱮ ᱯᱮᱭᱟ ᱠᱟᱹᱴᱩᱵ ᱮ ᱫᱮᱠᱷᱟᱣ ᱟᱠᱟᱫ ᱵᱚᱱᱟ, ᱯᱮᱭᱟ ᱠᱟᱹᱴᱩᱵ, ᱥᱟᱶᱛᱟ, ᱥᱮᱪᱮᱫ, ᱞᱟᱠᱪᱟᱨ᱾ ᱥᱟᱶᱛᱟ ᱛᱟᱞᱟᱨᱮ ᱛᱟᱦᱮᱱ ᱢᱮ, ᱥᱟᱶᱛᱟ ᱨᱮᱭᱟᱜ ᱟᱹᱠᱤᱞ ᱛᱟᱢ ᱫᱚᱦᱚᱭ ᱢᱮ᱾ ᱥᱮᱪᱮᱫ, ᱥᱮᱨᱣᱟ ᱨᱮᱱᱟᱝ ᱥᱮᱪᱮᱫ ᱫᱚᱦᱚᱭ ᱛᱟᱢ᱾ ᱞᱟᱠᱪᱟᱨ, ᱟᱢᱟᱜ ᱥᱮᱨᱣᱟ ᱨᱮᱱᱟᱝ ᱞᱟᱠᱪᱟᱨ ᱛᱟᱢ ᱵᱟᱧᱪᱟᱣ ᱫᱚᱦᱚᱭ ᱛᱟᱢ, ᱟᱨ ᱚᱱᱟ ᱨᱮ ᱟᱹᱠᱤᱞ ᱛᱟᱦᱮᱱ ᱛᱟᱢ᱾ ᱡᱩᱫᱤ ᱱᱚᱣᱟ ᱵᱟᱹᱱᱩᱜ ᱟᱹᱱᱤᱡ, ᱡᱟᱦᱟᱸ ᱛᱤᱱᱟᱹᱜ ᱮᱢ ᱯᱟᱲᱦᱟᱣ ᱟᱠᱟᱱᱟ, ᱡᱟᱦᱟᱸ ᱛᱤᱱᱟᱹᱜ ᱢᱟᱨᱟᱝ ᱜᱮᱢ ᱪᱟᱹᱠᱨᱤ, ᱦᱟᱹᱱᱤᱧ ᱛᱟᱦᱮᱸ ᱠᱟᱱᱟ, ᱱᱟᱹᱦᱟᱹᱧ ᱛᱟᱦᱮᱸ ᱠᱟᱱᱟ, ᱱᱩᱱᱟᱹᱜ ᱢᱟᱨᱟᱝ ᱚᱯᱷᱤᱥᱟᱨ ᱤᱧ ᱛᱟᱦᱮᱸ ᱠᱟᱱᱟ, ᱪᱮᱫ ᱢᱩᱞᱞᱚ ᱦᱚᱸ ᱵᱟᱝ ᱠᱟᱱᱟ᱾ ᱜᱩᱨᱩ ᱜᱚᱢᱠᱮᱭᱟᱜ ᱯᱮᱭᱟ ᱠᱟᱹᱴᱩᱵ ᱨᱮ ᱡᱩᱫᱤ ᱟᱢ ᱵᱟᱹᱱᱩᱜ ᱢᱮᱭᱟ, ᱮᱱᱠᱷᱟᱱ ᱤᱧ ᱢᱟᱧ ᱢᱮᱱᱟ, ᱥᱟᱶᱛᱟ, ᱥᱟᱶᱛᱟ ᱫᱚ ᱟᱞᱚᱢ ᱢᱮᱱᱟ᱾ ᱡᱟᱦᱟᱸᱭ ᱚᱞ ᱪᱤᱠᱤ ᱛᱮᱠᱚ ᱚᱞ ᱟᱠᱟᱫ, ᱥᱟᱶᱛᱟ ᱠᱟᱛᱷᱟ ᱠᱚ ᱵᱟᱲᱟᱭᱟ, ᱩᱱᱠᱩ ᱴᱷᱮᱱ ᱴᱤᱭᱩᱥᱚᱱᱚᱜ ᱫᱚᱨᱠᱟᱨ᱾ ᱡᱚᱦᱟᱨ ᱜᱮ, ᱢᱟ ᱛᱟᱵᱚᱱ ᱥᱟᱱᱟᱢ ᱠᱚᱜᱮ ᱡᱚᱦᱟᱨ᱾